ᱵᱟᱹᱧ ᱢᱮᱛᱟᱭᱟ᱾ ᱵᱷᱳᱴ ᱫᱚ ᱚᱠᱚᱭᱟᱜ? ᱟᱵᱚᱣᱟᱜ, ᱟᱵᱚᱣᱟᱜ᱾ ᱢᱟᱨᱟᱝ ᱵᱩᱨᱩ में अतिक्रमण हटाना होगा। हटाना होगा, हटाना होगा। ᱢᱟᱨᱟᱝ ᱵᱩᱨᱩ में अतिक्रमण हटाना होगा। हटाना होगा, हटाना होगा। ᱢᱟᱨᱟᱝ ᱵᱩᱨᱩ में अतिक्रमण हटाना होगा। हटाना होगा, हटाना होगा। ᱢᱟᱨᱟᱝ ᱵᱩᱨᱩ ᱫᱚ ᱚᱠᱚᱭᱟᱜ? ᱟᱵᱚᱣᱟᱜ, ᱟᱵᱚᱣᱟᱜ᱾ ᱢᱟᱨᱟᱝ ᱵᱩᱨᱩ ᱫᱚ ᱚᱠᱚᱭᱟᱜ? ᱟᱵᱚᱣᱟᱜ, ᱟᱵᱚᱣᱟᱜ᱾ ᱢᱟᱨᱟᱝ ᱵᱩᱨᱩ ᱫᱚ ᱚᱠᱚᱭᱟᱜ? ᱱᱩᱠᱩ ᱡᱮᱭᱮᱱ, ᱱᱩᱠᱩ ᱞᱟᱝᱴᱟ ᱚᱠᱟ ᱠᱷᱚᱡ ᱠᱚ ᱦᱮᱡ ᱟᱠᱟᱱᱟ ᱡᱮ ᱱᱤᱛ ᱫᱷᱟᱹᱵᱤᱡ ᱛᱮ ᱟᱵᱚᱣᱟᱜ ᱜᱟᱲ ᱠᱚ ᱠᱟᱵᱽᱡᱟ ᱠᱚ ᱢᱮᱱ ᱮᱫᱟ, ᱞᱮᱠᱤᱱ ᱵᱟᱵᱚᱱ ᱠᱟᱵᱽᱡᱟ ᱦᱚᱪᱚ ᱠᱚᱣᱟ᱾ ᱱᱚᱣᱟ ᱫᱚ ᱡᱚᱛᱚ ᱠᱚᱣᱟᱜ ᱫᱟᱲᱮ ᱟᱨ ᱢᱟᱨᱟᱝ ᱵᱩᱨᱩᱣᱟᱜ ᱟᱥᱤᱨᱵᱟᱫᱽ ᱵᱚᱱ ᱧᱟᱢ ᱢᱟ ᱟᱨ ᱟᱞᱚ ᱠᱚ ᱫᱚᱠᱷᱚᱞ ᱛᱟᱵᱚ, ᱟᱵᱚ ᱠᱚ ᱦᱟᱛᱟᱣ ᱛᱟᱵᱚᱱ ᱢᱟ, ᱱᱤᱭᱟᱹᱜᱮ ᱢᱮᱱ ᱠᱟᱛᱮ᱾ ᱛᱚ ᱜᱚᱢᱠᱮ, ᱱᱚᱰᱮ ᱡᱟᱦᱟᱸ ᱧᱮᱞᱚᱜ ᱠᱟᱱᱟ ᱡᱮ ᱡᱚᱭᱱ ᱠᱚᱣᱟᱜ ᱢᱚᱱᱫᱤᱨ ᱜᱚᱴᱟ ᱜᱮ, ᱜᱚᱴᱟ ᱵᱩᱨᱩ ᱪᱮᱛᱟᱱ ᱪᱮᱛᱟᱱ ᱨᱮ ᱦᱮᱱᱟᱜ ᱟᱠᱟᱫᱼᱟ᱾ ᱛᱚ ᱱᱩᱠᱩ ᱫᱚ ᱚᱠᱟ ᱞᱮᱠᱟᱱᱤᱡ ᱯᱟᱜᱽᱞᱟᱭ ᱦᱮᱡ ᱞᱮᱱᱟ ᱥᱮ ᱡᱮᱱ ᱢᱮᱱ ᱠᱟᱛᱮ ᱦᱮᱡ ᱞᱮᱱᱟ, ᱱᱚᱰᱮ ᱜᱮ ᱥᱟᱹᱦᱤᱫ ᱮᱱᱟ᱾ ᱟᱫᱚᱭ ᱢᱮᱱᱫᱟ ᱱᱚᱰᱮ ᱜᱮ ᱱᱩᱠᱩᱣᱟᱜ ᱫᱚ ᱜᱟᱲ, ᱵᱟᱝᱠᱷᱟᱱ ᱱᱩᱠᱩᱣᱟᱜ ᱫᱚ ᱵᱟᱝ ᱠᱟᱱᱟ, ᱟᱵᱚᱣᱟᱜ ᱠᱟᱱᱟ᱾ ᱟᱨ ᱱᱚᱰᱮ ᱠᱚ ᱵᱟᱭ ᱠᱮᱫᱮᱭᱟ ᱥᱮ ᱠᱚ ᱛᱚᱯᱟ ᱠᱟᱫᱮᱭᱟ, ᱚᱱᱟ ᱛᱮᱜᱮ ᱠᱚ ᱢᱮᱱᱫᱟ ᱵᱚᱞᱮ ᱟᱞᱮᱭᱟᱜ ᱠᱟᱱᱟ ᱢᱮᱱᱛᱮ᱾ ᱦᱳᱭ, ᱡᱟᱦᱟᱸ ᱧᱮᱞᱚᱜ ᱠᱟᱱᱟ ᱡᱮ ᱟᱹᱰᱤ ᱞᱟᱹᱴᱩ ᱞᱟᱹᱴᱩ ᱟᱫᱚ ᱛᱚᱯᱟ ᱠᱮᱫᱮᱭᱟ, ᱠᱤᱪᱷᱩ ᱵᱟᱭ ᱠᱮᱫᱮᱭᱟ, ᱚᱱᱟ ᱢᱮᱱ ᱠᱟᱛᱮ ᱠᱚ ᱢᱮᱱᱟ ᱟᱞᱮᱭᱟᱜ ᱠᱟᱱᱟ, ᱚᱱᱟ ᱫᱚ ᱵᱟᱝ ᱦᱩᱭᱩᱜᱼᱟ᱾ ᱱᱚᱣᱟ ᱫᱚ ᱟᱵᱚᱣᱟᱜ ᱡᱩᱜᱽ ᱡᱤᱵᱚᱱ ᱠᱷᱚᱱ ᱟᱵᱚᱣᱟᱜ ᱠᱟᱱᱟ, ᱡᱩᱜᱽ ᱡᱟᱦᱮᱨ ᱵᱩᱴᱟᱹ ᱟᱨ ᱫᱤᱥᱚᱢ ᱡᱟᱦᱮᱨ ᱫᱚ ᱟᱵᱚᱣᱟᱜ ᱠᱟᱱᱟ ᱟᱨ ᱥᱟᱱᱛᱟᱲ ᱦᱚᱲᱟᱜ ᱠᱟᱱᱟ᱾ ᱟᱫᱚ ᱡᱟᱦᱟᱸ ᱜᱮ ᱧᱮᱞᱮᱜᱼᱟ ᱵᱚᱱ ᱡᱮ ᱴᱚᱴᱷᱟ ᱴᱚᱴᱷᱟ ᱨᱮ ᱱᱚᱣᱟ ᱡᱟᱦᱟᱸ ᱪᱮᱛᱟᱱ ᱪᱮᱛᱟᱱ ᱛᱮ ᱦᱮᱱᱟᱜ ᱟᱠᱟᱫᱼᱟ, ᱦᱮᱸ᱾ ᱟᱨ ᱜᱚᱴᱟ ᱜᱮ ᱡᱚᱭᱱ ᱨᱮᱱᱟᱜ ᱢᱚᱱᱫᱤᱨ ᱢᱤᱫᱴᱟᱝ ᱢᱤᱫᱴᱟᱝ ᱦᱮᱱᱟᱜ ᱟᱠᱟᱫᱼᱟ, ᱚᱱᱠᱟᱛᱮ 23ᱴᱤ ᱦᱮᱱᱟᱜ ᱟᱠᱟᱫ ᱠᱚ᱾ ᱩᱱᱠᱩ ᱫᱚ ᱵᱟᱦᱨᱮ ᱠᱷᱚᱱ ᱦᱮᱡ ᱠᱟᱛᱮ ᱩᱱᱠᱩᱣᱟᱜ ᱠᱟᱹᱣᱰᱤ ᱫᱟᱲᱮ ᱟᱹᱰᱤ ᱟᱭᱢᱟ ᱢᱮᱱᱟᱜ ᱛᱮᱠᱚ ᱵᱮᱱᱟᱣ ᱠᱮᱫᱟ᱾ ᱟᱨ ᱚᱱᱠᱟ ᱜᱮ ᱩᱱᱠᱩᱣᱟᱜ ᱫᱚ ᱜᱚᱲᱚ ᱢᱮᱱᱟᱜᱼᱟ᱾ ᱟᱵᱚᱣᱟᱜ ᱫᱚ ᱚᱱᱠᱟ ᱡᱩᱢᱤᱫ ᱫᱟᱲᱮ ᱜᱚᱲᱚ ᱵᱟᱹᱱᱩᱜ ᱛᱮ ᱵᱟᱵᱚᱱ ᱵᱮᱱᱟᱣ ᱫᱟᱲᱮ ᱠᱟᱣᱫᱟ᱾ ᱱᱚᱜᱼᱚᱭ ᱛᱟᱭᱚᱢ ᱛᱟᱭᱚᱢ ᱛᱮ ᱱᱚᱣᱟ ᱟᱵᱚ ᱦᱚᱸ ᱢᱟᱹᱡᱷᱤ ᱛᱷᱟᱱ ᱜᱷᱮᱨᱟᱭᱮᱱᱟ, ᱵᱟᱠᱷᱟᱡ ᱞᱟᱦᱟ ᱟᱞᱮ ᱞᱮ ᱥᱮᱫᱟᱭ ᱞᱮ ᱦᱤᱡᱩᱜ ᱠᱟᱱ ᱛᱟᱦᱮᱱᱟ, ᱩᱱ ᱨᱮᱫᱚ ᱱᱚᱝᱠᱟ ᱠᱷᱟᱹᱞᱤ ᱢᱤᱫᱴᱮᱡ ᱠᱷᱩᱱᱴᱤ ᱛᱟᱦᱮᱸ ᱠᱟᱱᱟ, ᱢᱩᱞ ᱠᱷᱩᱱᱴᱤ ᱟᱨ ᱴᱟᱺᱰᱤ ᱜᱮ ᱛᱟᱦᱮᱸ ᱠᱟᱱᱟ᱾ ᱟᱫᱚ ᱱᱮᱜᱼᱮ ᱵᱟᱹᱭ ᱵᱟᱹᱭ ᱛᱮ ᱮᱥᱮᱫᱚᱜ ᱠᱟᱱ ᱛᱟᱵᱚᱱᱟ ᱟᱨ ᱟᱵᱚ ᱦᱚᱸ ᱡᱮᱢᱚᱱ ᱜᱷᱮᱨᱟ ᱵᱚᱱᱫᱤ ᱨᱮᱵᱚᱱ ᱫᱚᱦᱚ ᱠᱟᱜ ᱢᱟ, ᱥᱮᱛᱟ ᱠᱚ ᱡᱮᱢᱚᱱ ᱟᱞᱚ ᱠᱚ ᱵᱚᱞᱚᱜ ᱢᱟ ᱟᱨ ᱵᱟᱡᱮ ᱠᱚᱦᱚᱸ ᱡᱮᱢᱚᱱ ᱟᱞᱚ ᱠᱚ ᱫᱚᱠᱷᱚᱞ ᱛᱟᱵᱚᱱ ᱢᱟ᱾ ᱧᱩᱛᱩᱢ ᱟᱹᱞᱤᱧᱟᱜ ᱫᱚ ᱛᱮᱡᱽᱨᱟᱢ ᱠᱤᱥᱠᱩ, ᱦᱮᱸ ᱥᱮ, ᱟᱹᱛᱩ ᱛᱟᱹᱞᱤᱧ ᱫᱚ ᱯᱚᱧᱪᱟᱰᱤ, ᱟᱫᱚ ᱜᱚᱢᱤᱭᱟ ᱯᱨᱚᱠᱷᱚᱸᱰ ᱞᱤᱧ ᱦᱤᱡᱩᱜ ᱠᱟᱱᱟ, ᱟᱵᱚ ᱵᱳᱠᱟᱨᱳ ᱡᱮᱞᱟ᱾ ᱞᱟᱹᱜᱤᱫ᱾ ᱟᱫᱚ ᱛᱮᱦᱮᱧ ᱫᱚ ᱱᱚᱰᱮ ᱞᱮ ᱦᱮᱡ ᱥᱮᱴᱮᱨ ᱠᱟᱱᱟ ᱮᱠᱫᱚᱢ ᱟᱹᱰᱤ ᱡᱚᱥ ᱠᱟᱨᱚᱥ ᱡᱩᱞᱩᱢ ᱠᱮ ᱥᱟᱛ᱾ ᱦᱮᱸ ᱥᱮ, ᱱᱩᱠᱩ ᱡᱚᱭᱱ ᱥᱚᱢᱩᱫᱟᱭ ᱡᱮ ᱟᱵᱚ ᱠᱚ ᱠᱟᱵᱽᱡᱟᱣ ᱟᱠᱟᱫ ᱛᱟᱵᱚᱱᱟ ᱱᱚᱣᱟ ᱢᱟᱨᱟᱝ ᱵᱩᱨᱩ, ᱟᱵᱚᱨᱮᱱ ᱢᱟᱨᱟᱝ ᱫᱮᱣᱛᱟ᱾ ᱛᱚ ᱚᱱᱟ ᱛᱮᱜᱮ ᱨᱟᱸᱜᱟᱣ ᱨᱮᱞᱤ ᱢᱮᱱ ᱠᱟᱛᱮ, ᱢᱟᱱᱮ ᱮᱠᱫᱚᱢ ᱟᱵᱚ ᱴᱷᱮᱱ ᱫᱚ ᱡᱚᱵᱚᱨᱫᱚᱥᱛᱤ ᱮᱫᱨᱮ ᱨᱮ ᱢᱮᱱᱟᱜ ᱛᱟᱵᱚᱱᱟ ᱱᱩᱠᱩ ᱯᱟᱨᱴᱤ᱾ ᱱᱚᱣᱟ ᱢᱟᱨᱟᱝ ᱵᱩᱨᱩ ᱪᱮᱫ ᱞᱮᱠᱟ ᱛᱮᱵᱚᱱ ᱵᱟᱧᱪᱟᱣᱟ, ᱚᱱᱟ ᱢᱮᱱ ᱛᱮᱜᱮ ᱟᱫᱚ ᱟᱞᱮ ᱫᱚᱞᱮ ᱥᱚᱦᱚᱨ ᱥᱮᱴᱮᱨ ᱟᱠᱟᱱᱟ ᱱᱚᱰᱮ ᱫᱚ᱾ ᱟᱨ ᱡᱟᱦᱟᱸ ᱞᱮᱠᱟ ᱛᱮᱦᱮᱧ ᱱᱚᱰᱮ ᱟᱹᱰᱤ ᱥᱟᱸᱜᱮ ᱵᱚᱱ ᱧᱮᱞᱮᱫ ᱵᱚᱱ ᱛᱟᱦᱮᱸᱫ, ᱫᱷᱚᱨᱚᱢ ᱠᱳᱰ ᱱᱤᱛ ᱫᱷᱟᱹᱨᱤᱡ ᱦᱚᱸ ᱵᱟᱝ ᱧᱟᱢ ᱟᱠᱟᱱᱟ, ᱪᱮᱫ ᱯᱮ ᱢᱮᱱᱟ? ᱚᱱᱟ ᱟᱵᱚᱣᱟᱜ ᱯᱨᱚᱭᱟᱥ ᱮᱠᱫᱚᱢ ᱡᱟᱹᱨᱤ ᱛᱟᱦᱮᱱ ᱛᱟᱵᱚᱱᱟ, ᱡᱟᱵ ᱛᱟᱠ ᱵᱟᱵᱚᱱ ᱧᱟᱢᱟ ᱛᱟᱵ ᱛᱟᱠ ᱫᱚ ᱮᱠᱫᱚᱢ ᱛᱟᱭᱱᱚᱢ ᱥᱮᱫ ᱫᱚ ᱵᱟᱵᱚᱱ ᱯᱟᱹᱪᱷᱞᱟᱹᱜᱼᱟ, ᱞᱟᱦᱟ ᱥᱮᱫ ᱜᱮᱵᱚᱱ ᱛᱟᱲᱟᱢ ᱤᱫᱤᱭᱟ᱾ ᱟᱨ ᱧᱟᱢ ᱠᱟᱛᱮ ᱜᱮᱵᱚᱱ ᱛᱟᱦᱮᱱᱟ᱾ ᱱᱚᱣᱟ ᱞᱟᱹᱜᱤᱫ ᱟᱵᱚ ᱡᱚᱛᱚ ᱫᱩᱱᱤᱭᱟᱹ ᱨᱮᱱ ᱟᱹᱫᱤᱵᱟᱹᱥᱤ ᱟᱵᱚ ᱵᱚᱱ ᱢᱤᱫᱚᱜᱼᱟ, ᱥᱚᱝᱠᱚᱞᱯ ᱵᱚᱱ ᱦᱟᱛᱟᱣᱟ, ᱥᱚᱝᱠᱚᱞᱯ ᱨᱮ ᱱᱤᱱᱟᱹᱜ ᱫᱟᱲᱮ ᱢᱮᱱᱟᱜᱼᱟ, ᱡᱷᱩᱠᱟᱹᱣ ᱩᱛᱟᱹᱨ ᱠᱚᱣᱟ ᱵᱚᱱ ᱥᱚᱨᱠᱟᱨ ᱠᱚᱦᱚᱸ᱾ ᱪᱟᱞᱟᱣᱮᱱ ᱥᱚᱨᱠᱟᱨ ᱨᱮ ᱦᱮᱢᱚᱱᱛᱚ ᱥᱚᱨᱠᱟᱨ ᱛᱟᱦᱮᱸ ᱠᱟᱱᱟ, 5 ᱵᱚᱪᱷᱚᱨ ᱥᱟᱥᱚᱱ ᱠᱮᱜᱼᱟ, ᱮᱱᱠᱷᱟᱱ ᱮᱱᱦᱚᱸ ᱠᱳᱰ ᱵᱟᱯᱮ ᱧᱟᱢ ᱫᱟᱲᱮᱭᱟᱜ ᱠᱟᱱᱟ᱾ ᱱᱤᱛᱚᱜ ᱪᱮᱫ ᱯᱟᱹᱛᱭᱟᱹᱣ ᱢᱮᱱᱟᱜ ᱛᱟᱯᱮ ᱡᱮ ᱟᱯᱮ ᱥᱟᱨᱱᱟ ᱠᱳᱰ ᱯᱮ ᱧᱟᱢᱟ ᱢᱮᱱᱛᱮ? ᱮᱠᱫᱚᱢ ᱧᱟᱢᱚᱜᱼᱟ, ᱱᱚᱣᱟ ᱫᱚ ᱵᱤᱥᱣᱟᱥ ᱢᱮᱱᱟᱜᱼᱟ, ᱵᱚᱸᱜᱟ ᱵᱩᱨᱩ ᱟᱵᱚᱨᱮᱱ ᱫᱟᱲᱮ ᱢᱮᱱᱟᱜᱼᱟ, ᱩᱱᱠᱩᱣᱟᱜ ᱛᱷᱩᱢ ᱫᱟᱲᱮ ᱛᱮ ᱟᱵᱚ ᱵᱚᱱ ᱧᱟᱢᱟ, ᱱᱤᱥᱪᱤᱛ ᱢᱮᱱᱟᱜᱼᱟ ᱱᱚᱣᱟ ᱫᱚ᱾ 100 ᱫᱚ ᱵᱟᱝ, 1000% ᱱᱤᱥᱪᱤᱛ ᱢᱮᱱᱟᱜᱼᱟ, ᱟᱵᱚ ᱵᱚᱱ ᱧᱟᱢᱟ᱾ ᱛᱮᱦᱮᱧ ᱵᱟᱵᱩᱞᱟᱞ ᱢᱟᱱᱰᱤ ᱢᱮᱱᱮᱜᱼᱟ, ᱫᱟᱲᱮ ᱢᱮᱱᱟᱜᱼᱟ, ᱟᱵᱚ ᱴᱷᱮᱱ ᱵᱚᱸᱜᱟ ᱫᱟᱲᱮ ᱢᱮᱱᱟᱜᱼᱟ᱾ ᱛᱮᱦᱮᱧ ᱵᱤᱯᱚᱠᱠᱷᱚ ᱱᱮᱛᱟ ᱡᱟᱦᱟᱸᱭ ᱢᱮᱱᱟᱭᱟ ᱵᱟᱵᱩᱞᱟᱞ ᱢᱟᱱᱰᱤ, ᱩᱱᱤ ᱢᱟᱭ ᱢᱮᱱᱮᱜᱼᱟ ᱟᱯᱮ ᱢᱟ ᱦᱤᱱᱫᱩ ᱠᱟᱱᱟ, ᱡᱚᱱᱚᱢ ᱠᱷᱚᱱ ᱟᱹᱫᱤᱵᱟᱹᱥᱤ ᱦᱤᱱᱫᱩ ᱠᱟᱱᱟ ᱠᱚ᱾ ᱢᱮᱱ ᱦᱚᱪᱚᱣᱟᱭ, ᱩᱱᱤ ᱢᱮᱱ ᱦᱚᱪᱚᱣᱟᱭ ᱟᱵᱚ ᱦᱚᱲ ᱦᱚᱯᱚᱱ ᱫᱚ ᱟᱵᱚ ᱟᱹᱨᱤᱪᱟᱹᱞᱤ ᱵᱚᱱ ᱧᱮᱞᱟ ᱢᱮᱱᱠᱷᱟᱱ ᱫᱩᱱᱤᱭᱟᱹ ᱨᱮᱱ ᱥᱚᱨᱵᱚᱥᱨᱮᱥᱴ ᱡᱟᱹᱛᱤ ᱠᱟᱱᱟ ᱵᱚᱱ᱾ ᱦᱮᱸ ᱥᱮ, ᱟᱵᱚ ᱵᱚᱸᱜᱟ ᱵᱩᱨᱩ ᱦᱚᱸ ᱥᱚᱨᱵᱚᱥᱨᱮᱥᱴ ᱜᱮᱭᱟ ᱵᱚᱱ᱾ ᱛᱮᱦᱮᱧ ᱱᱚᱰᱮ ᱛᱤᱨᱞᱟᱹ ᱠᱚᱠᱚ ᱦᱤᱡᱩᱜ ᱠᱟᱱᱟ, ᱱᱚᱰᱮ ᱡᱟᱦᱟᱸ ᱞᱮᱠᱟ ᱱᱚᱣᱟ ᱵᱤᱱ ᱵᱚᱥᱛᱨᱚ ᱛᱮ ᱱᱚᱰᱮ ᱵᱟᱵᱟ ᱠᱚᱠᱚ ᱫᱩᱲᱩᱵ ᱠᱚᱜ ᱠᱟᱱᱟ, ᱪᱮᱫ ᱵᱤᱱ ᱢᱮᱱᱟ ᱡᱷᱟᱲᱠᱷᱚᱸᱰ ᱫᱤᱥᱚᱢ ᱨᱮ? ᱪᱮᱫ ᱵᱮᱱ ᱢᱮᱱ ᱠᱮᱫᱟ? ᱡᱷᱟᱲᱠᱷᱚᱸᱰ ᱫᱤᱥᱚᱢ ᱨᱮ ᱡᱟᱦᱟᱸᱭ ᱵᱟᱵᱟ ᱠᱚᱠᱚ ᱦᱤᱡᱩᱜ ᱠᱟᱱᱟ, ᱡᱮᱱᱚ ᱠᱚ ᱵᱤᱱ ᱵᱚᱥᱛᱨᱚ ᱛᱮᱠᱚ ᱫᱩᱲᱩᱵ ᱠᱚᱜ ᱠᱟᱱᱟ, ᱟᱵᱚᱨᱮᱱ ᱮᱨᱟ ᱦᱚᱯᱚᱱ ᱮᱨᱟ ᱛᱟᱭᱱᱚᱢ ᱠᱚ ᱦᱤᱡᱩᱜ ᱠᱟᱱᱟ, ᱟᱭᱢᱟ ᱨᱚᱠᱚᱢ ᱮᱴᱠᱮᱴᱚᱬᱮ ᱧᱮᱞᱚᱜᱚᱜ ᱠᱟᱱᱟ᱾ ᱛᱟᱦᱮᱱᱟ ᱦᱩᱭᱩᱜ ᱠᱟᱱᱟ, ᱚᱱᱟ ᱠᱚᱫᱚ ᱠᱟᱛᱷᱟᱭ ᱵᱟᱨᱫᱟᱥ ᱵᱟᱝ ᱦᱩᱭᱩᱜᱼᱟ᱾ ᱟᱵᱚ ᱫᱚ ᱱᱚᱝᱠᱟ ᱵᱟᱝ ᱪᱟᱹᱦᱤ᱾ ᱩᱱᱠᱩ ᱟᱹᱨᱤᱪᱟᱹᱞᱤ ᱟᱞᱟᱜᱽ ᱠᱟᱱᱟ, ᱟᱵᱚᱣᱟᱜ ᱟᱹᱨᱤᱪᱟᱹᱞᱤ ᱟᱞᱟᱜᱽ ᱠᱟᱱᱟ᱾ ᱪᱮᱫ ᱵᱤᱱ ᱢᱮᱛᱟᱭᱟ ᱥᱚᱨᱠᱟᱨ? ᱥᱚᱨᱠᱟᱨ ᱫᱚ ᱟᱹᱞᱤᱧ ᱢᱮᱛᱟᱭ ᱠᱟᱱᱟ, ᱚᱵᱤᱞᱚᱢ ᱟᱞᱮᱭᱟᱜ ᱫᱚ ᱢᱟᱱᱮ ᱥᱟᱨᱱᱟ ᱠᱳᱰ ᱢᱮᱱᱟᱜᱼᱟ, ᱦᱮᱸ ᱥᱮ, ᱚᱱᱟ ᱮᱠᱫᱚᱢ ᱚᱵᱤᱞᱚᱢ ᱞᱟᱹᱜᱩᱭ ᱢᱮ, ᱟᱨ ᱵᱟᱠᱷᱟᱱ ᱟᱞᱮ ᱫᱚ ᱵᱟᱞᱮ ᱤᱠᱟᱹ ᱠᱟᱜᱼᱟ᱾ ᱟᱭᱢᱟ ᱥᱟᱨᱦᱟᱣ᱾ ᱟᱹᱞᱤᱧ ᱫᱚ ᱡᱟᱜᱮᱥᱚᱨ ᱯᱟᱨᱜᱟᱱᱟ ᱠᱷᱚᱱ ᱞᱤᱧ ᱦᱮᱡ ᱟᱠᱟᱱᱟ᱾ ᱡᱟᱜᱮᱥᱚᱨ ᱯᱟᱨᱜᱟᱱᱟ ᱜᱚᱢᱱᱟ ᱯᱤᱲ ᱨᱮᱱ ᱢᱟᱹᱡᱷᱤ ᱵᱟᱵᱟ ᱠᱟᱱᱟᱞᱤᱧ᱾ ᱱᱚᱣᱟ ᱵᱤᱥᱮᱥ ᱠᱟᱛᱮ ᱱᱚᱣᱟ ᱛᱤᱦᱤᱧ ᱞᱮ ᱡᱚ ᱦᱮᱡ ᱟᱠᱟᱱᱟ ᱟᱵᱚ ᱡᱟᱜᱮᱥᱚᱨ ᱯᱟᱨᱜᱟᱱᱟ ᱠᱷᱚᱱ ᱠᱟᱨᱤᱵᱟᱱ 5000 ᱦᱚᱲ ᱞᱮ ᱦᱮᱡ ᱟᱠᱟᱱᱟ᱾ ᱚᱸᱰᱮ ᱠᱷᱚᱱ ᱱᱚᱣᱟ ᱫᱚ ᱟᱵᱚᱣᱟᱜ ᱥᱮᱫᱟᱭ ᱠᱷᱚᱱ ᱡᱚ ᱢᱟᱨᱟᱝ ᱵᱩᱨᱩ ᱡᱩᱜᱽ ᱡᱟᱦᱟᱸ ᱢᱮᱱᱟᱜ ᱛᱟᱵᱚᱱᱟ, ᱱᱤᱛ ᱠᱷᱚᱱ ᱫᱚ ᱵᱟᱝ, ᱱᱚᱣᱟ ᱟᱡᱟᱫᱤ ᱯᱟᱹᱦᱤᱞᱮ ᱠᱷᱚᱱ ᱟᱵᱚᱣᱟᱜ ᱠᱟᱱ ᱛᱟᱵᱚᱱᱟ᱾ ᱟᱨ ᱱᱤᱛᱚᱜ ᱱᱚᱣᱟ ᱡᱮᱱ ᱥᱚᱢᱩᱫᱟᱭ ᱡᱚ ᱡᱮᱱ ᱥᱚᱢᱟᱡᱽ ᱚᱱᱟ ᱠᱚ ᱢᱮᱱ ᱫᱟᱠᱚ ᱱᱚᱣᱟ ᱵᱚᱸᱜᱟ ᱵᱩᱨᱩ ᱵᱟᱝ ᱦᱩᱭᱩᱜ ᱪᱟᱹᱦᱤ, ᱱᱚᱣᱟ ᱮᱠᱫᱚᱢ ᱱᱤᱱᱫᱚᱱᱤᱭᱚ ᱠᱟᱱᱟ᱾ ᱟᱵᱚᱣᱟᱜ ᱡᱚ ᱯᱚᱨᱚᱢᱯᱚᱨᱟ ᱥᱟᱥᱚᱱ ᱵᱮᱵᱚᱥᱛᱷᱟ ᱡᱚ ᱢᱮᱱᱟᱜᱼᱟ, ᱚᱱᱟ ᱨᱮᱱᱟᱜ ᱵᱤᱨᱩᱫᱷ ᱠᱚ ᱠᱟᱹᱢᱤᱭᱮᱫᱟ ᱠᱚ᱾ ᱱᱚᱣᱟ ᱦᱟᱨᱜᱤᱡ ᱱᱚᱣᱟ ᱫᱚ ᱵᱟᱝ, ᱟᱜᱟᱨ ᱱᱚᱣᱟ ᱱᱚᱣᱟ ᱱᱤᱛᱚᱜ ᱴᱮᱞᱟᱨ ᱪᱟᱹᱞᱩ ᱠᱟᱱᱟ᱾ ᱟᱜᱟᱨ ᱱᱚᱣᱟ ᱟᱜᱟᱨ ᱫᱚᱵᱟᱨᱟ ᱟᱜᱟᱨ ᱵᱟᱠᱚ ᱵᱟᱛᱟᱣᱟ, ᱛᱚ ᱮᱠᱫᱚᱢ ᱯᱩᱨᱟ ᱫᱮᱥ ᱨᱮᱱ ᱟᱹᱫᱤᱵᱟᱹᱥᱤ ᱱᱚᱰᱮ ᱠᱚ ᱦᱤᱡᱩᱜᱼᱟ ᱟᱨ ᱠᱚ ᱱᱚᱣᱟ ᱱᱚᱰᱮ ᱟᱵᱚ ᱡᱚᱭᱱ ᱥᱚᱢᱩᱫᱟᱭ ᱠᱚ ᱠᱚᱵᱩᱞ ᱛᱟᱠᱚᱣᱟ᱾ ᱢᱟᱹᱡᱷᱤ ᱯᱟᱨᱜᱟᱱᱟ ᱪᱮᱫ ᱞᱮᱠᱟᱱᱟᱜ ᱠᱩᱨᱩᱢᱩᱴᱩ ᱥᱟᱯᱲᱟᱣ ᱪᱟᱞᱟᱜ ᱠᱟᱱᱟ? ᱱᱚᱣᱟ ᱯᱩᱨᱟ ᱫᱤᱥᱚᱢ ᱨᱮ ᱢᱟᱹᱡᱷᱤ ᱯᱟᱨᱜᱟᱱᱟ ᱵᱮᱵᱚᱥᱛᱷᱟ ᱡᱚ ᱢᱮᱱᱟᱜᱼᱟ, ᱯᱩᱨᱟ ᱫᱤᱥᱚᱢ ᱨᱮ ᱟᱵᱚ ᱥᱟᱯᱲᱟᱣ ᱫᱟᱞᱮ ᱠᱤ ᱯᱩᱨᱟ ᱟᱹᱫᱤᱵᱟᱹᱥᱤ ᱠᱚ ᱮᱠᱚᱜ ᱢᱟ, ᱟᱵᱚᱣᱟᱜ ᱡᱚ ᱚᱛ ᱦᱟᱥᱟ, ᱵᱤᱨ ᱵᱩᱨᱩ, ᱦᱟᱥᱟ ᱵᱷᱟᱥᱟ ᱨᱮ ᱡᱚ ᱟᱠᱨᱚᱢᱚᱱ ᱦᱩᱭᱩᱜ ᱠᱟᱱᱟ, ᱚᱱᱟ ᱢᱩᱠᱛ ᱞᱟᱹᱜᱤᱫ ᱫᱤᱥᱚᱢ ᱨᱮ ᱟᱹᱫᱤᱵᱟᱹᱥᱤ ᱢᱤᱫ ᱮᱠᱚᱜ ᱛᱟᱵᱚᱱ ᱯᱮ ᱟᱨ ᱮᱠ ᱠᱟᱛᱮ ᱟᱵᱚᱣᱟᱜ ᱡᱚ ᱥᱚᱢᱟᱡᱽ ᱢᱮᱱᱟᱜᱼᱟ, ᱟᱵᱚᱣᱟᱜ ᱡᱚ ᱥᱟᱥᱚᱱ ᱵᱮᱵᱚᱥᱛᱷᱟ ᱢᱮᱱᱟᱜᱼᱟ, ᱚᱱᱟ ᱞᱟᱹᱜᱩᱭᱟᱵᱚᱱ᱾ ᱡᱩᱢᱤᱫ ᱨᱮᱱᱟᱜ ᱰᱟᱦᱟᱨ ᱪᱮᱫ ᱞᱮᱠᱟᱱᱟ? ᱪᱮᱫ ᱞᱮᱠᱟᱱᱟᱜ, ᱚᱠᱟ ᱨᱮᱵᱚᱱ ᱡᱩᱢᱤᱫᱚᱜᱼᱟ? ᱪᱮᱫ ᱞᱮᱠᱟᱱᱟᱜ ᱫᱤᱥᱟᱹ ᱢᱮᱱᱟᱜᱼᱟ ᱜᱚᱢᱠᱮ? ᱡᱩᱢᱤᱫ ᱫᱚ ᱱᱚᱣᱟ ᱟᱵᱚᱣᱟᱜ ᱡᱚ ᱯᱚᱨᱚᱢᱯᱚᱨᱟ, ᱡᱚ ᱥᱟᱥᱚᱱ ᱵᱮᱵᱚᱥᱛᱷᱟ ᱢᱮᱱᱟᱜ ᱛᱟᱵᱚᱱᱟ, ᱡᱚ ᱟᱵᱚᱣᱟᱜ ᱦᱟᱥᱟ ᱵᱷᱟᱥᱟ, ᱥᱮᱨᱮᱧ ᱫᱩᱨᱟᱝ, ᱱᱚᱣᱟ ᱡᱟᱹᱛᱤ ᱫᱷᱚᱨᱚᱢ ᱠᱷᱚᱱ ᱵᱚᱱ ᱡᱩᱢᱤᱫ ᱫᱟᱲᱮᱭᱟᱜᱼᱟ᱾ ᱵᱟᱹᱠᱤ ᱫᱚ ᱤᱱᱠᱟ ᱯᱟᱨᱴᱤ ᱯᱚᱞᱤᱴᱤᱠᱥ ᱠᱷᱚᱱ ᱫᱚ ᱵᱟᱵᱚᱱ ᱡᱩᱢᱤᱫ ᱫᱟᱲᱮᱭᱟᱜᱼᱟ᱾ ᱱᱚᱣᱟ ᱜᱮ ᱢᱤᱫᱴᱮᱱ ᱢᱟᱛᱨᱚ ᱢᱮᱱᱟᱜᱼᱟ, ᱟᱹᱫᱤᱵᱟᱹᱥᱤ ᱥᱚᱢᱟᱡᱽ ᱡᱟᱦᱟᱸ ᱯᱟᱨᱴᱤ ᱨᱮᱜᱮ ᱢᱮᱱᱟᱜ, ᱱᱚᱣᱟ ᱟᱵᱚᱣᱟᱜ ᱚᱛ ᱦᱟᱥᱟ ᱞᱟᱹᱲᱦᱟᱹᱭ ᱞᱟᱹᱜᱤᱫ ᱫᱚᱠᱚ ᱮᱠᱚᱜ ᱛᱟᱵᱚᱱ ᱢᱟ᱾ ᱟᱨ ᱱᱚᱣᱟ ᱤᱭᱟᱹ ᱠᱟᱛᱮ ᱵᱚ ᱟᱵᱚᱣᱟᱜ ᱡᱚ ᱥᱮᱫᱟᱭ ᱠᱷᱚᱱ ᱢᱮᱱᱟᱜ ᱛᱟᱵᱚᱱᱟ, ᱟᱵᱚᱣᱟᱜ ᱵᱮᱵᱚᱥᱛᱷᱟ ᱚᱱᱟ ᱵᱚ ᱞᱟᱹᱜᱩᱭ ᱢᱟ᱾ ᱱᱩᱠᱩ ᱚᱫᱷᱤᱠᱟᱨ ᱪᱮᱫ ᱞᱮᱠᱟᱨᱮ ᱮᱢᱟᱜ ᱠᱚᱣᱟ ᱱᱚᱰᱮ ᱵᱮᱱᱟᱣ ᱞᱟᱹᱜᱤᱫ? ᱡᱚᱭᱱᱚ ᱠᱚ᱾ ᱡᱚᱭᱱᱚ ᱠᱚ᱾ ᱡᱚᱭᱱ ᱥᱚᱢᱩᱫᱟᱭ ᱟᱵᱚᱣᱟᱜ ᱥᱮᱫᱟᱭ ᱠᱷᱚᱱ ᱢᱮᱱᱟᱜ ᱛᱟᱵᱚᱱᱟ, ᱞᱮᱠᱤᱱ ᱱᱚᱰᱮ ᱨᱮᱱ ᱦᱚᱲ ᱡᱚ